ᱵᱚᱫᱢᱟᱥᱤ᱾ ᱵᱚᱫᱢᱟᱥᱤ᱾ ᱡᱟᱦᱟᱸᱭ ᱠᱚ ᱚᱨᱮᱫ ᱠᱚᱣᱟ᱾ 100 ᱴᱟᱠᱟ ᱡᱚᱛᱚ ᱥᱮᱱᱰᱮᱞ᱾ ᱦᱟᱛᱟᱣ ᱢᱮ, ᱵᱟᱪᱷᱟᱣ ᱢᱮ᱾ ᱪᱮᱫ? ᱦᱮᱨᱳ, ᱩᱱᱟᱹᱜ ᱦᱮᱨᱳᱢ ᱧᱮᱞᱚᱜ ᱠᱟᱱᱟ᱾ ᱡᱚᱦᱟᱨ ᱜᱮ ᱥᱟᱱᱟᱢ ᱠᱚ, ᱥᱟᱶᱛᱮ ᱡᱚᱛᱚ ᱠᱚᱜᱮ ᱥᱟᱹᱜᱩᱱ ᱥᱮᱛᱟᱜ᱾ ᱟᱨ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱛᱚ ᱚᱠᱛᱚ ᱞᱟᱹᱭ ᱞᱮᱠᱷᱟᱱ ᱫᱚ ᱥᱮᱛᱟᱜ ᱨᱮᱱᱟᱜ 7 ᱵᱟᱡᱮ ᱜᱮ ᱦᱩᱭᱩᱜ ᱠᱟᱱᱟ᱾ ᱟᱨ ᱯᱩᱨᱟᱹ ᱟᱹᱰᱤ ᱥᱚᱠᱛᱚ ᱨᱟᱵᱟᱝ ᱠᱟᱱᱟ᱾ ᱟᱨ ᱱᱤᱛᱚᱜ ᱤᱧ ᱢᱤᱱᱟᱹᱧᱟ ᱱᱚᱜᱼᱚᱭ ᱟᱞᱮᱭᱟᱜ ᱠᱩᱞᱦᱤ ᱢᱩᱪᱟᱹᱫ ᱥᱮᱫ ᱨᱮ, ᱢᱟᱱᱮ ᱟᱹᱛᱩ ᱨᱮᱱᱟᱜ ᱠᱩᱞᱦᱤ ᱢᱩᱪᱟᱹᱫ ᱥᱮᱫ ᱨᱮ᱾ ᱟᱨ ᱱᱚᱜᱼᱚᱭ ᱱᱤᱛᱚᱜ ᱜᱤᱧ ᱵᱮᱨᱮᱫ ᱟᱠᱟᱱᱟ ᱟᱨ ᱱᱚᱛᱮᱧ ᱦᱮᱡ ᱟᱠᱟᱱᱟ᱾ ᱛᱚ ᱵᱷᱤᱰᱤᱭᱳ ᱠᱚ ᱞᱚᱜᱚᱱ ᱜᱮ ᱵᱟᱹᱧ ᱟᱯᱞᱳᱰ ᱫᱟᱲᱮᱭᱟᱜ ᱠᱟᱱᱟ, ᱛᱚ ᱚᱱᱟ ᱵᱟᱠᱷᱨᱟ ᱜᱮ ᱱᱚᱛᱮ ᱦᱮᱡ ᱦᱩᱭ ᱠᱟᱱᱟ, 5G internet use ᱵᱟᱠᱷᱨᱟ ᱦᱟᱸᱜ᱾ ᱟᱨ ᱦᱟᱱᱛᱮ ᱟᱹᱛᱩ ᱥᱮᱫ ᱨᱮᱢᱟ 5G tower ᱵᱟᱭ ᱧᱟᱢᱟ, ᱟᱫᱚ ᱱᱚᱛᱮ ᱨᱮᱜᱮ ᱴᱟᱣᱟᱨ ᱮ ᱧᱟᱢᱟ᱾ ᱟᱫᱚ ᱚᱱᱟ ᱠᱷᱟᱹᱛᱤᱨ ᱜᱮ ᱦᱟᱸᱜ ᱱᱚᱛᱮ ᱦᱮᱡ ᱦᱩᱭ ᱠᱟᱱᱟ᱾ ᱛᱚ ᱱᱚᱛᱮ ᱠᱷᱚᱱ ᱜᱮ ᱵᱷᱤᱰᱤᱭᱳ ᱟᱯᱞᱳᱰ ᱦᱩᱭᱩᱜ ᱞᱟᱹᱜᱤᱫ ᱦᱟᱸᱜ᱾ ᱟᱨ ᱪᱚᱞᱚ ᱛᱮᱦᱮᱧᱟᱜ ᱵᱷᱤᱰᱤᱭᱳ ᱦᱚᱸ ᱢᱟᱲᱟᱝ ᱥᱮᱫ ᱧᱮᱞ ᱯᱮ᱾ ᱱᱚᱜᱼᱚ ᱱᱚᱝᱠᱟ ᱥᱮᱛᱟᱜ ᱥᱮᱛᱟᱜ ᱠᱷᱚᱱᱟᱜ ᱥᱴᱟᱨᱴ ᱦᱩᱭᱩᱜ ᱠᱟᱱᱟ ᱦᱟᱸᱜ᱾ ᱱᱚᱛᱮ ᱦᱤᱡᱩᱜ ᱢᱮ ᱞᱚᱜᱚᱱ᱾ ᱟᱨ ᱩᱱᱟᱹᱜ ᱡᱷᱟᱹᱞ ᱪᱮᱫᱟᱜ ᱮᱢ ᱪᱟᱞᱟᱣ ᱠᱟᱱᱟ? ᱦᱮᱸ? ᱥᱮᱛᱟᱜ ᱠᱷᱚᱱᱮ ᱪᱟᱹᱞᱩᱭᱮᱫᱼᱟ ᱥᱚᱵ ᱥᱚᱢᱚᱭ᱾ ᱩᱱᱟᱹᱜ ᱡᱷᱟᱹᱞ ᱪᱮᱫᱟᱜ ᱮᱢ ᱪᱟᱞᱟᱣ ᱠᱟᱱᱟ? ᱵᱟᱝ, ᱩᱱᱟᱹᱜ ᱡᱷᱟᱹᱞ ᱫᱚ ᱵᱟᱝ, ᱱᱚᱛᱮ ᱨᱮᱜᱮ ᱪᱟᱹᱞᱩᱭ ᱢᱮ, ᱥᱩᱨ ᱨᱮᱜᱮ᱾ ᱟᱨ ᱵᱨᱟᱥ ᱟᱠᱟᱱᱟᱢ? ᱛᱤᱨᱮᱢ ᱵᱨᱟᱥ ᱮᱱᱟ? ᱤᱧ ᱫᱚ ᱱᱚᱜᱼᱚᱭ ᱱᱤᱛᱚᱜ ᱱᱟᱧ ᱵᱨᱟᱥᱚᱜ ᱠᱟᱱᱟ᱾ ᱥᱮᱛᱟᱜ ᱨᱮ ᱛᱮᱦᱮᱧ ᱫᱚ ᱟᱹᱰᱤ ᱜᱟᱱ ᱞᱩᱜᱽᱲᱤ ᱥᱟᱯᱷᱟ ᱦᱩᱭᱮᱱᱟ, ᱢᱟᱱᱮ ᱤᱧ ᱫᱚ ᱵᱟᱹᱧ ᱥᱟᱯᱷᱟ ᱟᱠᱟᱫ, ᱵᱟᱹᱦᱩᱭ ᱥᱟᱯᱷᱟ ᱟᱠᱟᱫᱼᱟ᱾ ᱛᱚ ᱦᱚᱞᱟ ᱨᱮ ᱡᱚᱵᱮ ᱞᱮᱫ ᱛᱟᱦᱮᱱᱟ, ᱟᱫᱚ ᱦᱚᱞᱟ ᱢᱟ ᱵᱟᱹᱫᱽ ᱠᱷᱚᱱᱟᱜ ᱟᱹᱰᱤ ᱟᱹᱭᱩᱵ ᱮᱱᱟ ᱦᱮᱡ ᱮᱱᱟ, ᱟᱫᱚ ᱚᱱᱟ ᱠᱷᱟᱹᱛᱤᱨ ᱦᱚᱞᱟ ᱫᱚ ᱵᱟᱭ ᱥᱟᱯᱷᱟ ᱫᱟᱲᱮᱭᱟᱜ ᱱᱟ, ᱟᱫᱚ ᱛᱮᱦᱮᱧ ᱥᱮᱛᱟᱜ ᱨᱮ ᱥᱟᱯᱷᱟ ᱠᱮᱫ ᱱᱟ᱾ ᱟᱫᱚ ᱱᱚᱣᱟ ᱜᱮ ᱪᱷᱟᱫᱽ ᱪᱮᱛᱟᱱ ᱨᱮ ᱛᱟᱥᱮ ᱦᱩᱭᱩᱜ ᱞᱟᱹᱜᱤᱫ᱾ ᱪᱟᱯᱟᱫ ᱯᱟᱞᱮ ᱮᱴᱟᱜ ᱥᱮᱱ ᱪᱟᱞᱟᱜᱼᱟ᱾ ᱟᱞᱚᱢ ᱮᱴᱟᱜ ᱥᱮᱫᱟ, ᱵᱟᱠᱷᱟᱡ ᱤᱧ ᱥᱟᱯᱷᱟ ᱦᱚᱪᱚ ᱢᱮᱭᱟ᱾ ᱠᱮᱪ᱾ ᱱᱩᱭ ᱦᱚᱸ ᱞᱩᱜᱽᱲᱤ ᱥᱟᱯᱷᱟ ᱠᱮᱫᱼᱟᱭ ᱥᱮᱛᱟᱜ ᱨᱮ᱾ ᱱᱚᱣᱟ ᱫᱚ ᱵᱤᱴᱤᱭᱟᱜ ᱥᱩᱭᱮᱴᱟᱨ᱾ ᱟᱫᱚ ᱱᱚᱣᱟ ᱦᱟᱢᱟᱞ ᱜᱮᱛᱚ ᱱᱚᱣᱟ ᱵᱟᱹᱧ ᱪᱟᱯᱟᱫ ᱥᱮᱴᱮᱨ ᱫᱟᱲᱮᱭᱟᱜ ᱠᱟᱱᱟ᱾ ᱟᱢ ᱫᱚ ᱱᱤᱛᱚᱜ ᱮᱢ ᱵᱨᱟᱥᱚᱜ ᱠᱟᱱᱟ? ᱞᱩᱜᱽᱲᱤ ᱥᱟᱯᱷᱟ᱾ ᱤᱧ ᱫᱚ ᱞᱟᱹᱭ ᱮᱱᱟᱱ ᱨᱮᱢ ᱵᱨᱟᱥ ᱮᱱᱟ ᱯᱟᱞᱮ, ᱞᱩᱜᱽᱲᱤ ᱠᱚ ᱥᱟᱯᱷᱟ ᱠᱮᱫ ᱫᱚᱢ ᱵᱟ? ᱠᱟᱹᱴᱤᱡ ᱠᱟᱹᱴᱤᱡ ᱞᱚᱦᱚᱫ ᱟᱠᱟᱱᱟ᱾ ᱜᱟᱹᱰᱤ ᱢᱤᱫᱴᱤᱡ ᱠᱚ ᱟᱹᱜᱩᱭᱮᱫᱼᱟ ᱛᱮᱦᱮᱧ ᱱᱚᱜᱼᱚᱭ᱾ ᱱᱩᱠᱩ ᱫᱚ ᱨᱚᱦᱚᱲ ᱟᱠᱚ? ᱩᱱᱟᱹᱜ ᱰᱷᱮᱨ? ᱦᱳᱭ, ᱯᱩᱱ ᱦᱚᱲ ᱵᱟᱠᱷᱨᱟ ᱫᱚ᱾ ᱚᱠᱚᱭ ᱠᱚ? ᱢᱟᱨᱟᱝ ᱟᱭᱳ, ᱠᱟᱹᱠᱤ, ᱤᱧ᱾ ᱤᱫᱤ ᱛᱚᱨᱟ ᱠᱚ ᱞᱟᱹᱜᱤᱫ᱾ ᱦᱳᱭ, ᱟᱨ ᱩᱱᱠᱩ ᱦᱟᱹᱴᱤᱧ ᱪᱮᱫ ᱞᱮᱠᱟ ᱠᱟᱹᱴᱤᱡ ᱠᱟᱹᱴᱤᱡ ᱠᱚ ᱥᱚᱣᱟ, ᱱᱩᱠᱩ ᱫᱚ ᱚᱲᱟᱜ ᱨᱮ ᱱᱩᱠᱩ ᱠᱟᱱᱟ ᱠᱚ᱾ ᱪᱮᱫ? ᱦᱮᱨᱳ ᱜᱮᱢ ᱧᱮᱞᱚᱜ ᱠᱟᱱᱟ᱾ ᱪᱮᱫ? ᱦᱮᱨᱳ, ᱩᱱᱟᱹᱜ ᱦᱮᱨᱳᱢ ᱧᱮᱞᱚᱜ ᱠᱟᱱᱟ᱾ ᱛᱤᱱᱟᱹᱜ ᱦᱮᱨᱳ ᱧᱮᱞᱚᱜ ᱠᱟᱱᱟ? ᱟᱹᱰᱤ ᱦᱮᱨᱳ᱾ ᱚᱠᱚᱭ ᱟᱹᱰᱤ ᱦᱮᱨᱳ ᱧᱮᱞᱚᱜ ᱠᱟᱱᱟ? ᱟᱢ᱾ ᱤᱧ? ᱥᱟᱹᱨᱤ ᱥᱮ? ᱟᱫᱚ ᱪᱮᱫ? ᱟᱫᱚ ᱪᱮᱫ? ᱵᱟᱝ᱾ ᱮ ᱵᱟᱵᱟ, ᱵᱟᱵᱟ᱾ ᱟᱨ ᱱᱚᱣᱟ ᱜᱟᱹᱰᱤᱢ ᱪᱟᱹᱞᱩ ᱫᱟᱲᱮᱭᱟᱜᱼᱟ? ᱦᱩᱸ, ᱪᱟᱹᱞᱩ ᱫᱟᱲᱮᱭᱟᱜᱼᱟ᱾ ᱢᱟᱥᱮ ᱪᱟᱹᱞᱩᱭ ᱢᱮ᱾ ᱪᱮᱫ ᱞᱮᱠᱟᱢ ᱪᱟᱹᱞᱩ ᱫᱟᱲᱮᱭᱟᱜᱼᱟ? ᱧᱮᱞ ᱢᱮ, ᱪᱮᱫ ᱞᱮᱠᱟᱧ ᱪᱟᱹᱞᱩᱭᱟ᱾ ᱚᱸᱰᱮ ᱠᱷᱚᱱᱟᱜ ᱜᱮ, ᱚᱸᱰᱮ ᱠᱷᱚᱱᱟᱜ ᱜᱮ᱾ ᱦᱮᱸ, ᱚᱸᱰᱮ ᱠᱷᱚᱱᱟᱜ ᱜᱮ᱾ ᱱᱚᱛᱮ ᱪᱟᱹᱞᱩ ᱟᱹᱜᱩᱭ ᱢᱮᱥᱮ, ᱪᱮᱫ ᱞᱮᱠᱟᱢ ᱫᱟᱲᱮᱭᱟᱜᱼᱟ ᱢᱟᱥᱮ᱾ ᱟᱞᱮ ᱚᱲᱟᱜ ᱫᱚ᱾ ᱟᱯᱮᱭᱟᱜ ᱫᱚ ᱱᱚᱰᱮ ᱰᱷᱟᱝᱠᱩᱲᱚᱜ ᱠᱟᱱᱟ᱾ ᱦᱮᱸ, ᱰᱷᱟᱝᱠᱩᱲᱚᱜ ᱠᱟᱱᱟ᱾ ᱵᱟᱲᱟᱭ ᱜᱮᱭᱟᱢ? ᱦᱚᱸ, ᱚᱸᱰᱮ ᱠᱷᱚᱱ ᱜᱮ ᱨᱩᱣᱟᱹᱲ ᱢᱮ, ᱚᱸᱰᱮ ᱠᱷᱚᱱ ᱜᱮ᱾ ᱚᱠᱟ ᱞᱟᱴᱟ ᱥᱮᱫ ᱮᱢ ᱞᱟᱜᱟᱭᱮᱜᱼᱟ? ᱦᱩᱭ᱾ ᱚᱠᱟᱛᱮ ᱪᱟᱞᱟᱜ ᱠᱟᱱᱟᱢ? ᱯᱟᱛᱟ ᱧᱮᱞ? ᱯᱟᱛᱟ ᱧᱮᱞ? ᱪᱮᱫ ᱟᱫᱚ? ᱦᱤᱨᱳ? ᱧᱮᱞ ᱧᱟᱢᱮᱜᱼᱟ᱾ ᱛᱚ, ᱛᱮᱦᱮᱧ ᱫᱚ ᱟᱞᱮ ᱫᱚ ᱫᱷᱟᱞᱵᱷᱩᱢᱜᱚᱲ ᱵᱟᱡᱟᱨ ᱞᱮ ᱪᱟᱞᱟᱜ ᱠᱟᱱᱟ᱾ ᱟᱨ ᱛᱮᱦᱮᱧ ᱢᱟ ᱥᱟᱱᱰᱮ ᱫᱤᱱ ᱠᱟᱱᱟ, ᱥᱚ ᱥᱟᱱᱰᱮ ᱫᱤᱱ ᱨᱮ ᱚᱸᱰᱮ ᱫᱷᱟᱞᱵᱷᱩᱢᱜᱚᱲ ᱨᱮ ᱦᱟᱴ ᱦᱩᱭᱩᱜᱼᱟ᱾ ᱟᱫᱚ ᱦᱟᱴ ᱦᱚᱸᱞᱮ ᱫᱟᱬᱟ ᱟᱹᱜᱩᱭᱟ ᱟᱨ ᱵᱟᱡᱟᱨ ᱦᱚᱸᱞᱮ ᱵᱟᱡᱟᱨ ᱛᱚᱨᱟᱭᱟ᱾ ᱛᱚ, ᱟᱹᱰᱤ ᱫᱤᱱ ᱠᱷᱚᱱᱟᱜ ᱫᱷᱟᱞᱵᱷᱩᱢᱜᱚᱲ ᱵᱟᱡᱟᱨ ᱠᱚ ᱵᱟᱞᱮ ᱪᱟᱞᱟᱣ ᱟᱠᱟᱱᱟ᱾ ᱟᱨ ᱱᱩᱠᱤᱱ ᱜᱮ, ᱵᱤᱴᱤ ᱜᱮ ᱟᱹᱰᱤ ᱡᱳᱨ ᱪᱟᱞᱟᱜ ᱥᱟᱱᱟᱭᱮ ᱠᱟᱱᱟ᱾ ᱟᱫᱚ ᱛᱮᱦᱮᱧ ᱫᱚᱞᱮ ᱪᱟᱞᱟᱜ ᱠᱟᱱᱟ ᱯᱷᱟᱭᱱᱟᱞᱤ᱾ ᱵᱮᱴᱟ, ᱮᱭ, ᱚᱠᱟᱛᱮ ᱪᱟᱞᱟᱜ ᱠᱟᱱᱟᱢ? ᱦᱮᱸ? ᱦᱟᱭ ᱢᱮᱥᱮ, ᱦᱟᱭ ᱢᱮ᱾ ᱵᱤᱴᱤ, ᱪᱮᱫ ᱮᱢ ᱦᱟᱛᱟᱣ ᱞᱟᱹᱜᱤᱫ ᱟᱢ? ᱵᱟᱡᱟᱨᱮᱢ ᱪᱟᱞᱟᱜ ᱠᱟᱱᱟ? ᱥᱩᱭᱮᱴᱟᱨ᱾ ᱥᱩᱭᱮᱴᱟᱨ? ᱚᱲᱟᱜ ᱠᱚᱨᱮ ᱦᱚᱨᱚᱜ᱾ ᱟᱨ ᱛᱮᱦᱮᱧ ᱫᱚ ᱨᱤᱢᱤᱞ ᱨᱤᱢᱤᱞ ᱟᱠᱟᱫᱼᱟ, ᱱᱚᱜᱼᱚ ᱱᱚᱝᱠᱟ ᱯᱩᱨᱟᱹ ᱰᱩᱸᱰᱨᱩᱜ ᱰᱩᱸᱰᱨᱩᱜ ᱟᱠᱟᱫᱼᱟ᱾ ᱟᱹᱰᱤ ᱞᱮᱴ ᱜᱚᱫ ᱮᱱᱟᱞᱮ, ᱮᱱᱟᱝ ᱥᱮᱛᱟᱜ ᱨᱮᱞᱮ ᱪᱟᱞᱟᱜ ᱞᱮ ᱢᱚᱱᱮ ᱞᱮᱫ ᱛᱟᱦᱮᱱᱟ 10 ᱵᱟᱡᱮ ᱨᱮ᱾ ᱟᱫᱚ ᱥᱟᱯᱲᱟᱣ ᱥᱟᱯᱲᱟᱣ ᱛᱮᱜᱮ ᱴᱟᱭᱤᱢ ᱦᱩᱭᱱᱟ, 12ᱴᱟ ᱱᱤᱛᱚᱜ ᱵᱟᱡᱟᱜ ᱠᱟᱱᱟ᱾ ᱟᱨ ᱛᱮᱦᱮᱧ ᱢᱟ ᱯᱩᱨᱟᱹ ᱜᱟᱹᱰᱤ ᱠᱚ ᱵᱷᱤᱲ ᱜᱮ ᱛᱟᱦᱮᱱᱟ, ᱛᱮᱦᱮᱧ ᱢᱟ ᱦᱟᱴ ᱫᱤᱱ ᱠᱟᱱᱟ, ᱯᱩᱨᱟᱹ ᱦᱚᱲ ᱠᱚ ᱪᱟᱞᱟᱜᱼᱟ, ᱟᱹᱰᱤ ᱵᱷᱤᱲ ᱜᱮ ᱛᱟᱦᱮᱱᱟ᱾ ᱟᱫᱚ ᱜᱟᱹᱰᱤ ᱞᱮ ᱧᱟᱢᱮᱫᱼᱟ ᱥᱮ ᱵᱟᱝ ᱦᱟᱸᱜ, ᱞᱚᱜᱚᱱ ᱞᱮ ᱧᱟᱢ ᱠᱷᱟᱱ ᱫᱚ ᱞᱚᱜᱚᱱ ᱜᱮᱞᱮ ᱨᱩᱣᱟᱹᱲᱟ ᱦᱟᱸᱜ, ᱵᱟᱝᱠᱷᱟᱱ ᱫᱚ ᱞᱮᱴ ᱜᱚᱫᱚᱜ ᱜᱮᱭᱟ ᱦᱟᱸᱜ᱾ ᱪᱚᱞᱚ, ᱵᱟᱭ ᱦᱤᱡᱩᱜ ᱠᱟᱱᱟ, ᱦᱟᱱᱮ ᱦᱤᱡᱩᱜ ᱠᱟᱱᱟ, ᱠᱟᱨ ᱦᱤᱡᱩᱜ ᱠᱟᱱᱟ᱾ ᱟᱹᱰᱤ ᱯᱷᱩᱸᱭ ᱜᱮ ᱥᱮᱴᱮᱨᱚᱜᱼᱟ ᱚᱱᱟ ᱨᱮ᱾ ᱚᱸᱰᱮ ᱴᱟᱨᱱᱤᱝ ᱧᱚᱜ ᱜᱮᱭᱟ ᱥᱮ ᱵᱟᱭ ᱴᱷᱤᱠᱟᱹᱜᱼᱟ ᱚᱸᱰᱮ᱾ ᱱᱚᱣᱟ ᱫᱷᱟᱨᱮ ᱦᱚᱸ ᱱᱚᱰᱮ ᱴᱟᱨᱱᱤᱝ ᱜᱮᱭᱟ, ᱱᱚᱛᱮ ᱠᱷᱚᱱᱟᱜ ᱜᱟᱹᱰᱤ ᱵᱟᱭ ᱧᱮᱞᱚᱜᱼᱟ᱾ ᱚᱱᱮ ᱟᱹᱰᱤ ᱥᱯᱤᱰ ᱛᱮ ᱦᱤᱡᱩᱜᱼᱟ, ᱴᱟᱴᱠᱟ ᱵᱟᱭ ᱴᱷᱤᱠᱟᱹᱜᱼᱟ᱾ ᱟᱨ ᱱᱚᱰᱮ ᱦᱚᱸ ᱱᱚᱛᱮ ᱠᱷᱚᱱ ᱫᱚ ᱵᱟᱭ ᱧᱮᱞᱚᱜᱼᱟ ᱜᱟᱹᱰᱤ᱾ ᱜᱟᱹᱰᱤ, ᱜᱟᱹᱰᱤ ᱠᱚᱭᱚᱜᱟ, ᱜᱟᱹᱰᱤ᱾ ᱦᱮᱸ? ᱵᱮᱴᱟ᱾ ᱮᱭ᱾ ᱮᱭ᱾ ᱛᱮᱦᱮᱧ ᱫᱚ ᱫᱟᱬᱟᱱ ᱪᱟᱞᱟᱜ ᱠᱟᱱᱟ ᱵᱮᱴᱟ, ᱟᱹᱰᱤ ᱫᱤᱱ ᱯᱚᱨᱮ᱾ ᱡᱮ? ᱟᱬᱜᱚ ᱥᱟᱱᱟᱭᱮ ᱠᱟᱱᱟ᱾ ᱟᱡ ᱫᱤᱫᱤ ᱧᱮᱞ ᱟᱠᱟᱫ ᱛᱟᱭ᱾ ᱵᱟᱥ ᱠᱚᱜᱮ ᱵᱟᱭ ᱦᱤᱡᱩᱜ ᱠᱟᱱ ᱫᱚ᱾ ᱦᱮᱸ? ᱨᱩᱣᱟᱹᱲ ᱟᱵᱚᱱ ᱪᱚᱞᱚ ᱚᱲᱟᱜ᱾ ᱮᱢᱱᱤ ᱨᱮᱠᱷᱟᱱ ᱫᱚ ᱯᱩᱨᱟᱹ ᱟᱹᱰᱤ ᱥᱚᱠᱛᱚ ᱵᱟᱥ ᱦᱤᱡᱩᱜᱼᱟ᱾ ᱱᱤᱛᱚᱜ ᱠᱩᱞᱦᱤ ᱥᱮᱱ ᱠᱷᱚᱱᱟᱜ ᱠᱚᱭᱚᱜ ᱠᱟᱜ ᱢᱮ, ᱥᱟᱨᱟ ᱜᱷᱟᱹᱲᱤᱡ ᱵᱟᱥ ᱮᱢ ᱧᱮᱞ ᱧᱟᱢᱟ᱾ ᱟᱨ ᱡᱟᱦᱟᱸ ᱥᱮᱫ ᱪᱟᱞᱟᱜ ᱢᱮ, ᱮᱠᱫᱚᱢ ᱜᱟᱹᱰᱤ ᱜᱮ ᱵᱟᱢ ᱧᱮᱞ ᱧᱟᱢᱟ᱾ ᱟᱨ ᱛᱮᱦᱮᱧ ᱫᱚ ᱦᱟᱸᱜ ᱜᱟᱹᱰᱤ ᱛᱤᱱᱟᱹᱜ ᱥᱚᱠᱛᱚ ᱪᱚ ᱦᱟᱸᱜ ᱵᱷᱤᱲᱚᱜ ᱞᱟᱹᱜᱤᱫ ᱯᱟᱞᱮ᱾ ᱛᱮᱦᱮᱧ ᱢᱟ ᱦᱟᱴ ᱫᱤᱱ ᱠᱟᱱᱟ ᱥᱮ, ᱯᱩᱨᱟᱹ ᱦᱟᱴ ᱫᱤᱱ ᱨᱮᱫᱚ ᱡᱟᱹᱥᱛᱤ ᱜᱮ ᱦᱚᱲ ᱠᱚ ᱪᱟᱞᱟᱜᱼᱟ ᱠᱚ᱾ ᱚᱠᱟᱛᱮ ᱦᱮᱡ ᱮᱱᱟᱢ ᱵᱮᱴᱟ? ᱚᱠᱟᱛᱮ ᱦᱮᱡ ᱮᱱᱟᱢ? ᱢᱮᱞᱟ ᱧᱮᱞ, ᱢᱮᱞᱟ ᱧᱮᱞ᱾ ᱢᱮᱞᱟ ᱧᱮᱞ, ᱢᱮᱞᱟ ᱧᱮᱞ᱾ ᱡᱟᱹᱯᱤᱫ ᱜᱮᱭᱟ᱾ 100 ᱴᱟᱠᱟ ᱡᱚᱛᱚ ᱥᱮᱱᱰᱮᱞ᱾ ᱦᱟᱛᱟᱣ ᱢᱮ, ᱵᱟᱪᱷᱟᱣ ᱢᱮ᱾ ᱵᱮᱴᱟ, ᱟᱢ ᱦᱟᱛᱟᱣ ᱢᱮ᱾ ᱢᱮᱞᱟ ᱞᱟᱜᱟᱣ ᱟᱠᱟᱱᱟ ᱱᱚᱰᱮ ᱫᱷᱚᱨᱢᱚᱜᱚᱲ ᱢᱤᱱᱟ ᱵᱟᱡᱟᱨ, ᱪᱷᱳᱴᱟ ᱢᱳᱴᱟ᱾ ᱡᱚᱛᱚ 100 ᱴᱟᱠᱟ᱾ ᱚᱠᱟᱛᱮᱢ ᱦᱮᱡ ᱮᱱᱟ ᱵᱮᱴᱟ? ᱟᱢ ᱜᱮᱞᱤᱧ ᱯᱟᱸᱡᱟ ᱟᱠᱟᱫ ᱢᱮᱭᱟ᱾ ᱪᱮᱫ ᱮᱢ ᱦᱟᱛᱟᱣᱮᱫᱼᱟ ᱟᱢ ᱜᱮ? ᱥᱮᱴᱟᱨ ᱫᱚ ᱦᱟᱱᱮ ᱦᱟᱱᱛᱮ ᱨᱮ᱾ ᱱᱚᱣᱟ ᱠᱚᱫᱚ ᱡᱚᱛᱚ ᱥᱚᱵᱽᱡᱤ ᱫᱚᱠᱟᱱ ᱠᱟᱱᱟ᱾ ᱦᱟᱱᱛᱮ ᱨᱮ ᱞᱩᱜᱽᱲᱤ ᱫᱚᱠᱟᱱ ᱫᱚ ᱦᱟᱱᱛᱮ ᱨᱮ ᱢᱮᱱᱟᱜᱼᱟ, ᱢᱟᱲᱟᱝ ᱥᱮᱫ᱾ ᱨᱟᱥᱚᱱ ᱫᱚᱠᱟᱱ ᱱᱚᱛᱮ ᱨᱮ ᱢᱮᱱᱟᱜᱼᱟ, ᱫᱟᱹᱞ ᱠᱚ ᱢᱮᱱᱟᱜᱼᱟ᱾ ᱱᱚᱜᱼᱚᱭ ᱞᱩᱜᱽᱲᱤ ᱫᱚᱠᱟᱱ ᱵᱚ ᱥᱮᱴᱮᱨ ᱮᱱᱟ᱾ ᱱᱚᱰᱮ ᱠᱷᱚᱱᱟᱜ ᱯᱩᱨᱟᱹ ᱥᱴᱟᱨᱴ ᱞᱩᱜᱽᱲᱤ ᱜᱮ ᱠᱷᱟᱹᱞᱤ, ᱞᱩᱜᱽᱲᱤ ᱫᱚᱠᱟᱱ᱾ 40, 40, 40᱾ ᱱᱚᱣᱟ ᱠᱚᱫᱚ ᱡᱚᱛᱚ ᱜᱤᱫᱽᱨᱟᱹ ᱦᱟᱜ ᱨᱟᱵᱟᱝ ᱫᱤᱱ ᱵᱟᱠᱷᱨᱟ᱾ ᱴᱩᱯᱤ, ᱴᱩᱯᱤ ᱦᱟᱛᱟᱣ ᱦᱩᱭᱩᱜᱼᱟ᱾ ᱴᱩᱯᱤ ᱵᱤᱴᱤᱭᱟᱜ ᱢᱮᱱᱟᱜ ᱜᱮᱭᱟ ᱥᱮ? ᱚᱱᱟ ᱡᱮᱠᱮᱴ᱾ ᱡᱟᱦᱟᱸ ᱥᱮᱫ ᱪᱟᱞᱟᱜ᱾ ᱱᱚᱣᱟ ᱡᱚᱛᱚ ᱡᱮᱠᱮᱴ᱾ ᱦᱮᱸ? ᱚᱠᱚᱭ? ᱪᱚ ᱥᱮ ᱧᱮᱞ ᱟᱵᱚᱱ ᱦᱟᱱᱛᱮ ᱨᱮ᱾ ᱦᱮᱸ? ᱪᱮᱫ ᱵᱟᱞᱟ? ᱯᱟᱞᱚᱢ ᱵᱟᱞᱟ᱾ ᱠᱟᱞᱚᱢ ᱵᱟᱞᱟ? ᱯᱟᱞᱚᱢ᱾ ᱯᱟᱞᱚᱢ? ᱪᱮᱫ ᱞᱮᱠᱟ ᱯᱟᱞᱚᱢ ᱵᱟᱞᱟ? ᱦᱟᱱᱮ ᱤᱭᱟᱹ ᱨᱮᱱᱟᱜ ᱫᱚ᱾ ᱦᱮᱸ? ᱦᱟᱱᱮ ᱦᱟᱱᱛᱮ, ᱦᱟᱱᱮ᱾ ᱯᱟᱞᱚᱢ ᱵᱟᱞᱟ᱾ ᱚᱠᱟᱨᱮ ᱯᱟᱞᱚᱢ ᱵᱟᱞᱟ ᱧᱮᱞ ᱟᱠᱟᱫ? ᱚᱸᱰᱮ, ᱚᱱᱮ ᱚᱸᱰᱮ ᱤᱭᱟᱹ ᱴᱷᱮᱱ, ᱢᱮᱞᱟ ᱴᱷᱮᱱ᱾ 100 ᱴᱟᱠᱟ ᱡᱤᱱᱥ ᱯᱮᱱᱴ᱾ देखिएगा तो इधर बोलो। ᱡᱮᱠᱮᱴ᱾ ᱡᱮᱠᱮᱴ᱾ ᱤᱧ ᱵᱟᱰᱟᱭ ᱜᱮᱭᱟ ᱟᱢ ᱡᱮᱠᱮᱴ ᱦᱟᱛᱟᱣ ᱥᱟᱱᱟ ᱢᱮᱭᱟ ᱧᱮᱞ ᱞᱮᱠᱷᱟᱱ᱾ ᱱᱚᱣᱟ ᱡᱮᱠᱮᱴ᱾ ᱠᱚᱢᱵᱚᱞ᱾ ᱦᱮᱸ? ᱥᱩᱭᱮᱴᱟᱨ ᱫᱚ ᱦᱟᱱᱮ ᱦᱟᱱᱛᱮ ᱨᱮ, ᱦᱟᱱᱮ᱾ বলো, কি দাদা, বলো। কেমন দাম? দেখো না, কোনটা নিবে। 650 বড় वाला, 750 বড় वाला। ᱜᱚᱴᱟ ᱨᱟᱣᱩᱱᱰ ᱟᱹᱪᱩᱨ ᱦᱩᱭᱩᱜᱼᱟ ᱢᱤᱫ ᱫᱷᱟᱣ, ᱤᱱᱟᱹ ᱯᱚᱨᱮ ᱪᱚᱭᱮᱥ ᱦᱩᱭᱩᱜᱼᱟ ᱪᱮᱫ ᱦᱟᱛᱟᱣ ᱦᱩᱭᱩᱜᱼᱟ ᱢᱮᱱᱛᱮ᱾ ᱠᱷᱟᱹᱞᱤ ᱞᱩᱜᱽᱲᱤ ᱫᱚᱠᱟᱱ, ᱜᱚᱴᱟ ᱞᱩᱜᱽᱲᱤ ᱫᱚᱠᱟᱱ ᱛᱮᱜᱮ ᱯᱮᱨᱮᱡ ᱠᱟᱱᱟ᱾ ᱱᱤᱛᱚᱜ ᱢᱟ ᱥᱤᱡᱮᱱ ᱜᱮ ᱚᱱᱟ ᱠᱟᱱᱟ, ᱞᱩᱜᱽᱲᱤ ᱨᱮᱱᱟᱜ ᱥᱤᱡᱮᱱ, ᱨᱟᱵᱟᱝ ᱫᱤᱱ ᱡᱮᱠᱮᱴ, ᱥᱩᱭᱮᱴᱟᱨ᱾ ᱚᱞ ᱤᱱ ᱳᱣᱟᱱ ᱡᱚᱛᱚ ᱢᱮᱱᱟᱜᱼᱟ ᱱᱚᱣᱟ ᱨᱮ᱾ কত দাম এটা? 120 টাকা। ᱱᱚᱣᱟᱴᱟᱜ ᱦᱟᱛᱟᱣ ᱦᱩᱭᱩᱜᱼᱟ ᱢᱤᱫᱴᱤᱡ, ᱚᱞ ᱤᱱ ᱳᱣᱟᱱ, ᱡᱚᱛᱚᱣᱟᱜ ᱢᱮᱱᱟᱜᱼᱟ ᱱᱚᱣᱟ ᱨᱮ᱾ ᱡᱚᱛᱚᱣᱟᱜ᱾ ᱡᱟᱦᱟᱸᱭ ᱜᱮ ᱚᱨ᱾ ᱵᱚᱫᱢᱟᱥᱤ᱾ ᱵᱚᱫᱢᱟᱥᱤ ᱟᱢ ᱵᱟ? ᱵᱚᱫᱢᱟᱥᱤ ᱟᱢ? ᱚᱱᱟ ᱡᱚᱛᱚ ᱠᱚᱛᱮ ᱜᱮ᱾ ᱡᱟᱦᱟᱸᱭ ᱜᱮ ᱚᱨᱮᱫ ᱠᱚᱣᱟ᱾ ᱡᱟᱦᱟᱸᱭ ᱴᱷᱮᱡ ᱜᱮ ᱢᱮ᱾ ছোট হয়ে যাবে। ᱱᱚᱛᱮ, ᱱᱚᱛᱮ ᱫᱮᱠᱷᱟᱣ ᱢᱮ᱾ ᱯᱷᱟᱭᱱᱟᱞ ᱱᱟ ᱥᱮ? 300 ᱴᱟᱠᱟ ᱫᱤᱵᱚ᱾ ᱦᱟᱴ ᱠᱚᱫᱚ ᱜᱚᱴᱟ ᱞᱮ ᱫᱟᱬᱟ ᱵᱷᱟᱜᱟᱣ ᱮᱱᱟ ᱟᱨ ᱱᱤᱛᱚᱜ ᱚᱲᱟᱜ ᱞᱮ ᱨᱩᱣᱟᱹᱲ ᱞᱟᱹᱜᱤᱫ ᱱᱟᱦᱟᱜ᱾ ᱟᱨ ᱱᱤᱛᱚᱜ ᱵᱟᱥ ᱥᱴᱮᱱᱰ ᱨᱮ ᱢᱮᱱᱟᱜ ᱞᱮᱭᱟ ᱟᱨ ᱴᱟᱭᱤᱢ ᱦᱚᱸ ᱟᱹᱰᱤ ᱜᱟᱱ ᱦᱩᱭᱱᱟ, 3ᱴᱟ ᱵᱟᱡᱟᱣ ᱩᱛᱟᱹᱨ ᱮᱱᱟ᱾ ᱟᱨ ᱱᱚᱰᱮ ᱠᱟᱹᱡ ᱞᱮ ᱡᱚᱢ ᱧᱚᱜ ᱠᱮᱜᱼᱟ, ᱛᱚ ᱮᱱᱟᱝ ᱠᱷᱚᱱ ᱨᱮᱸᱜᱮᱡ ᱛᱮ ᱢᱮᱱᱟᱜ ᱞᱮᱭᱟ, ᱛᱚ ᱯᱩᱨᱟᱹ ᱟᱹᱰᱤ ᱥᱚᱠᱛᱚ ᱨᱮᱸᱜᱮᱡ ᱠᱟᱱ ᱛᱟᱦᱮᱱᱟ᱾ ᱵᱟᱥ ᱯᱩᱨᱟᱹ ᱵᱷᱤᱲ ᱜᱮᱭᱟ, ᱪᱩᱴᱮ ᱪᱩᱴᱮ ᱫᱮᱡ ᱦᱩᱭᱩᱜᱼᱟ᱾ ᱦᱟᱴ ᱠᱷᱚᱱᱟᱜ ᱫᱚ ᱮᱱᱟᱝ ᱨᱮᱜᱮ ᱞᱮ ᱦᱮᱡ ᱟᱠᱟᱱᱟ ᱟᱨ ᱱᱤᱛᱚᱜ ᱚᱠᱛᱚ ᱦᱩᱭᱩᱜ ᱠᱟᱱᱟ ᱛᱟᱨᱟᱥᱤᱧ ᱵᱮᱲᱟ ᱨᱮᱱᱟᱜ 5:30 ᱵᱟᱡᱮ᱾ ᱟᱨ ᱮᱱᱟᱝ ᱦᱟᱴ ᱠᱷᱚᱱᱟᱜ ᱦᱮᱡ ᱦᱮᱡ ᱛᱮᱫᱚ ᱯᱩᱨᱟᱹ ᱞᱟᱸᱜᱟ ᱪᱟᱵᱟ ᱜᱚᱫ ᱮᱱᱟᱹᱧ᱾ ᱦᱟᱴ ᱠᱷᱚᱱᱟᱜ ᱫᱚᱞᱮ ᱦᱮᱡ ᱟᱠᱟᱱᱟ, ᱚᱲᱟᱜ ᱞᱮ ᱥᱮᱴᱮᱨ ᱟᱠᱟᱱᱟ ᱤᱱᱠᱟᱹ 4 ᱵᱟᱡᱮ ᱜᱟᱱ ᱞᱮᱠᱟ᱾ ᱟᱨ ᱜᱟᱹᱰᱤ ᱜᱮ ᱞᱚᱜᱚᱱ ᱵᱟᱭ ᱧᱟᱢᱚᱜ ᱠᱟᱱ ᱛᱟᱦᱮᱱᱟ, ᱛᱮᱦᱮᱧ ᱢᱟ ᱦᱟᱴ ᱫᱤᱱ ᱠᱟᱱᱟ ᱥᱮ, ᱯᱩᱨᱟᱹ ᱟᱹᱰᱤ ᱥᱚᱠᱛᱚ ᱵᱷᱤᱲ ᱛᱟᱦᱮᱸ ᱞᱮᱱᱟ, ᱜᱟᱹᱰᱤ ᱠᱚ, ᱵᱟᱥ ᱠᱚ, ᱯᱩᱨᱟᱹ ᱡᱚᱛᱚ ᱜᱟᱹᱰᱤ ᱜᱮ ᱵᱷᱤᱲᱟ᱾ ᱛᱚ ᱚᱸᱰᱮ ᱨᱳᱵᱵᱟᱨ ᱦᱟᱴ ᱫᱚ ᱢᱟᱱᱮ ᱯᱩᱨᱟᱹ ᱟᱹᱰᱤ ᱜᱚᱴᱟ ᱨᱮᱱ ᱦᱚᱲ ᱠᱚ ᱦᱤᱡᱩᱜᱼᱟ ᱥᱮ, ᱯᱩᱨᱟᱹ ᱟᱹᱰᱤ ᱥᱚᱠᱛᱚ ᱵᱷᱤᱲ ᱛᱟᱦᱮᱱᱟ᱾ ᱟᱫᱚ ᱢᱤᱫᱴᱟᱝ ᱵᱟᱥ ᱧᱟᱢ ᱮᱱᱟ, ᱟᱫᱚ ᱚᱱᱟ ᱛᱮᱜᱮ ᱯᱩᱨᱟᱹ ᱟᱹᱰᱤ ᱪᱩᱴᱮ ᱪᱩᱴᱮ ᱦᱮᱡ ᱦᱩᱭ ᱟᱠᱟᱱᱟ᱾ ᱟᱨ ᱦᱟᱛᱟᱣ ᱦᱩᱭᱱᱟ ᱥᱩᱭᱮᱴᱟᱨ ᱠᱚ ᱵᱤᱴᱤ ᱵᱟᱠᱷᱨᱟ, ᱟᱨ ᱟᱹᱰᱤ ᱠᱤᱪᱷᱩ ᱦᱟᱱᱟ ᱱᱚᱣᱟ ᱞᱮ ᱦᱟᱛᱟᱣ ᱠᱮᱫ ᱜᱮᱭᱟ᱾ ᱟᱨ ᱱᱚᱜᱼᱚᱭ ᱛᱚᱨᱟ ᱥᱩᱭᱮᱴᱟᱨ, ᱱᱚᱜᱼᱚ ᱱᱟ ᱢᱤᱫᱴᱮᱱ ᱤᱧ ᱦᱟᱛᱟᱣ ᱠᱮᱫ ᱟᱹᱧ ᱰᱮᱞᱤ ᱦᱚᱨᱚᱜ ᱵᱟᱠᱷᱨᱟ᱾ ᱱᱤᱛᱚᱜ ᱢᱟ ᱨᱟᱵᱟᱝ ᱫᱤᱱ ᱥᱮᱴᱮᱨ ᱮᱱᱟ, ᱟᱫᱚ ᱥᱚᱥᱛᱟ ᱛᱤᱧ ᱧᱟᱢ ᱠᱮᱫᱼᱟ, ᱟᱫᱚᱧ ᱞᱟᱹᱭᱮᱫᱼᱟ ᱪᱚᱞᱚ ᱦᱟᱛᱟᱣ ᱛᱚᱨᱟ ᱠᱟᱜ ᱟᱹᱧ᱾ ᱵᱮᱴᱟ ᱵᱟᱠᱷᱨᱟ ᱱᱚᱜᱼᱚ ᱱᱟ ᱛᱮᱦᱮᱧ ᱯᱟᱨᱥᱮᱞ ᱦᱮᱡ ᱮᱱ ᱛᱟᱭᱟ᱾ ᱮᱠᱥᱤᱰᱮᱱᱴ᱾ ᱛᱮᱦᱮᱧ ᱜᱮ ᱱᱚᱣᱟ ᱜᱟᱹᱰᱤ ᱞᱮ ᱦᱟᱛᱟᱣ ᱟᱫᱮᱭᱟ ᱟᱨ ᱛᱮᱦᱮᱧ ᱜᱮ ᱱᱚᱣᱟ ᱜᱟᱹᱰᱤ ᱛᱮᱞᱮ ᱮᱠᱥᱤᱰᱮᱱᱴ ᱦᱚᱪᱚ ᱟᱠᱟᱫᱮᱭᱟ᱾ ᱯᱩᱨᱟᱹ ᱪᱟᱹᱞᱩᱭᱮᱫ ᱛᱟᱦᱮᱱᱟ ᱱᱚᱜᱼᱚ ᱱᱚᱰᱮ ᱤᱭᱟᱹ ᱨᱮ, ᱨᱟᱢᱲᱟ ᱨᱩᱢᱰᱩᱨ ᱜᱮ ᱮᱠᱫᱚᱢ ᱱᱚᱜᱼᱚ ᱱᱚᱝᱠᱟ ᱯᱩᱨᱟᱹ ᱯᱟᱞᱴᱤᱭᱮᱱᱟ, ᱱᱚᱣᱟ ᱞᱩᱴᱤ ᱠᱚᱛᱮ ᱯᱩᱨᱟᱹ ᱯᱚᱥᱟᱜ ᱟᱠᱟᱱ ᱛᱟᱭᱟ᱾ ᱟᱫᱚ ᱱᱚᱣᱟ ᱜᱟᱹᱰᱤ ᱦᱚᱸ ᱛᱮᱦᱮᱧ ᱜᱮ ᱦᱮᱡ ᱟᱠᱟᱱᱟ, ᱯᱟᱨᱥᱮᱞ ᱞᱮ ᱦᱮᱡ ᱮᱱ ᱛᱟᱭᱟ, ᱫᱤᱫᱤ ᱵᱷᱮᱡᱟ ᱟᱫ ᱛᱟᱦᱮᱱᱟ ᱦᱟᱸᱰᱮ ᱠᱷᱚᱱ, ᱳᱰᱤᱥᱟ ᱠᱷᱚᱱᱟᱜ᱾ ᱟᱫᱚ ᱛᱮᱦᱮᱧ ᱜᱮ ᱦᱮᱡ ᱮᱱᱟ ᱟᱨ ᱛᱮᱦᱮᱧ ᱜᱮ ᱱᱚᱣᱟ ᱜᱟᱹᱰᱤ ᱛᱮ ᱯᱩᱨᱟᱹ ᱵᱟᱡᱟᱣ ᱮᱱᱟ, ᱯᱩᱨᱟᱹ ᱮᱠᱥᱤᱰᱮᱱᱴ ᱟᱠᱟᱱᱟᱭ᱾ ᱱᱚᱰᱮ ᱱᱚᱝᱠᱟ ᱛᱮ ᱪᱟᱹᱞᱩᱭᱮᱫ ᱛᱟᱦᱮᱱᱟ, ᱱᱚᱰᱮ ᱯᱩᱨᱟᱹ ᱯᱟᱞᱴᱤᱭᱮᱱᱟ ᱱᱚᱝᱠᱟ ᱛᱮ᱾ ᱛᱮᱦᱮᱧ ᱟᱭᱴᱮᱢ ᱫᱚ ᱪᱮᱫ? ᱡᱤᱞ ᱩᱛᱩ᱾ ᱟᱹᱰᱤ ᱥᱤᱵᱤᱞ ᱥᱤᱵᱤᱞ ᱧᱮᱞᱚᱜ ᱠᱟᱱᱟ᱾ ᱟᱨ ᱚᱱᱟ ᱜᱟᱢᱪᱷᱟ ᱛᱮᱢ ᱩᱭᱩ ᱠᱟᱱ ᱫᱚ, ᱪᱟᱫᱚᱨ ᱛᱮ ᱩᱭᱩᱱ ᱢᱮᱥᱮ᱾ ᱦᱮᱸ? ᱱᱤᱛᱚᱜ ᱫᱟᱠᱟ ᱡᱚᱢ ᱦᱩᱭᱩᱜ ᱞᱟᱹᱜᱤᱫ ᱟᱨ ᱱᱤᱛᱚᱜ ᱚᱠᱛᱚ ᱦᱩᱭᱩᱜ ᱠᱟᱱᱟ ᱧᱤᱫᱟᱹ ᱨᱮᱱᱟᱜ 8:30 ᱵᱟᱡᱮ᱾ ᱟᱨ ᱛᱮᱦᱮᱧ ᱫᱚ ᱞᱮᱴ ᱠᱟᱛᱮ ᱜᱮ ᱫᱟᱠᱟ ᱞᱮ ᱪᱚᱸᱫᱟ ᱟᱠᱟᱫ ᱥᱮ, ᱛᱚ ᱦᱟᱴ ᱠᱷᱚᱱᱟᱜ ᱟᱹᱰᱤ ᱞᱮᱴ ᱠᱟᱛᱮ ᱜᱮ ᱦᱮᱡ ᱦᱩᱭ ᱟᱠᱟᱱᱟ᱾ ᱟᱨ ᱵᱟᱠᱷᱟᱱ ᱫᱚ ᱮᱱᱟᱝ ᱨᱮᱜᱮ ᱞᱮ ᱡᱚᱢ ᱠᱮᱭᱟ ᱦᱩᱱᱟᱹᱝ, ᱱᱤᱛᱚᱜ ᱢᱟ ᱨᱟᱵᱟᱝ ᱫᱤᱱ ᱠᱟᱱᱟ, ᱢᱟᱱᱮ 7:30 ᱵᱟᱡᱮ ᱛᱮᱫᱚ ᱫᱟᱠᱟ ᱞᱮ ᱡᱚᱢ ᱜᱚᱫ ᱠᱮᱭᱟ ᱦᱩᱱᱟᱹᱝ᱾ ᱟᱨ ᱨᱟᱵᱟᱝ ᱫᱤᱱ ᱫᱚ ᱪᱮᱫ ᱮᱢ ᱪᱤᱠᱟᱹᱭᱟ, ᱞᱚᱜᱚᱱ ᱫᱷᱟᱨᱟ ᱫᱟᱠᱟ ᱡᱚᱢ ᱢᱮ ᱟᱨ ᱡᱟᱹᱯᱤᱫ ᱠᱟᱜ ᱢᱮ᱾ ᱟᱹᱰᱤ ᱥᱚᱠᱛᱚ ᱨᱟᱵᱟᱝ ᱠᱟᱱᱟ, ᱟᱨ ᱫᱟᱠᱟ ᱠᱚ ᱱᱤᱛᱚᱜ ᱜᱮ ᱡᱚᱢ ᱦᱩᱭᱱᱟ᱾ ᱟᱨ ᱵᱤᱴᱤ ᱫᱚ ᱱᱚᱜᱼᱚᱭ ᱠᱷᱮᱞ ᱠᱟᱱ ᱜᱮᱭᱟ ᱱᱤᱛᱚᱜ ᱦᱚᱸ᱾ ᱫᱟᱠᱟ ᱡᱚᱢ ᱩᱴᱷᱟᱹᱣ ᱮᱱᱟᱭ ᱟᱨ ᱠᱷᱮᱞ᱾ ᱮᱱᱟᱝ ᱠᱷᱮᱞᱱᱟ ᱦᱟᱛᱟᱣ ᱟᱹᱜᱩ ᱠᱟᱜᱼᱟ ᱦᱟᱴ ᱠᱷᱚᱱᱟᱜ᱾ ᱪᱮᱫ ᱠᱷᱮᱞᱱᱟᱢ ᱦᱟᱛᱟᱣ ᱠᱟᱜᱼᱟ? ᱫᱮᱠᱷᱟᱣ ᱢᱮᱥᱮ᱾ ᱱᱚᱜᱼᱚ ᱱᱟ ᱵᱟᱠᱷᱨᱟ ᱯᱩᱨᱟᱹᱭ ᱨᱟᱜ ᱟᱠᱟᱜᱼᱟᱭ᱾ ᱱᱚᱜᱼᱚ ᱱᱟ ᱠᱷᱮᱞᱱᱟ᱾ ᱱᱚᱜᱼᱚᱭ ᱛᱮ᱾ ᱱᱚᱣᱟ ᱵᱟᱠᱷᱨᱟᱭ ᱨᱟᱜ ᱟᱠᱟᱜᱼᱟ, ᱩᱱᱟᱹᱜ ᱨᱟᱜ᱾ ᱱᱤᱭᱟᱹ ᱫᱚᱦᱚᱭ ᱛᱟᱢ ᱢᱮ᱾ ᱠᱩᱝᱠᱤ ᱜᱤᱫᱽᱨᱟᱹ᱾ ᱞᱮ, ᱯᱟᱞᱚᱝ ᱤᱧ ᱦᱟᱛᱟᱣ ᱜᱮᱭᱟ, ᱤᱧ ᱫᱚ ᱯᱟᱞᱚᱝ ᱤᱧ ᱦᱟᱛᱟᱣ ᱜᱮᱭᱟ᱾ ᱱᱚᱜᱼᱚᱭ ᱛᱚᱨᱟ ᱯᱟᱞᱚᱝ᱾ ᱞᱮ, ᱤᱧ ᱫᱚ ᱯᱟᱞᱚᱝ᱾ ᱱᱚᱜᱼᱚᱭ ᱯᱟᱞᱚᱝ, ᱨᱟᱹᱯᱩᱫ ᱯᱟᱞᱚᱝ᱾ ᱛᱚ ᱴᱷᱤᱠ ᱜᱮᱭᱟ, ᱱᱚᱣᱟᱴᱟᱜ ᱵᱷᱤᱰᱤᱭᱳ ᱫᱚ ᱱᱤᱱᱟᱹᱜ ᱫᱷᱟᱹᱨᱤᱡ ᱜᱮ ᱛᱟᱦᱮᱱ ᱠᱟᱱᱟ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ᱾ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱵᱟᱭ ᱵᱟᱭ, ᱡᱚᱦᱟᱨ ᱜᱮ, ᱥᱟᱹᱜᱩᱱ ᱧᱤᱫᱟᱹ᱾